ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱪᱮᱫ ᱨᱮ ᱪᱤᱠᱟᱹᱭᱮᱱᱟ ᱜᱟᱭᱟᱱ ᱞᱟᱹᱭᱛᱮ ᱡᱮᱞᱮᱧ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱠᱩᱠᱞᱤ, ᱪᱮᱫ ᱨᱮ ᱪᱤᱠᱟᱹᱭᱮᱱᱟ ᱜᱟᱭᱟᱱ ᱞᱟᱹᱭᱛᱮ ᱡᱮᱞᱮᱧ ᱛᱮ ᱜᱟᱞᱚᱪ ᱢᱮ᱾ ᱛᱮᱞᱟ, ᱱᱚᱣᱟ ᱫᱚ ᱠᱷᱮᱨᱣᱟᱞ ᱥᱚᱨᱮᱱᱟᱜ ᱥᱟᱦᱤᱛᱛᱚ ᱮᱠᱟᱰᱮᱢᱤ ᱥᱤᱨᱯᱟᱹ ᱧᱟᱢ ᱟᱠᱟᱫ ᱯᱚᱛᱚᱵ ᱠᱟᱱᱟ᱾ ᱯᱚᱛᱚᱵ ᱛᱟᱞᱟᱛᱮ ᱡᱟᱦᱟᱸ ᱠᱟᱹᱦᱱᱤ ᱢᱮᱱ ᱟᱠᱟᱱᱟ, ᱚᱱᱟ ᱠᱟᱛᱷᱟ ᱜᱮ ᱞᱟᱛᱟᱨ ᱨᱮ ᱚᱞ ᱮᱱᱟ᱾ ᱥᱩᱥᱟᱹᱨᱤᱭᱟᱹ ᱱᱟᱝ ᱨᱮᱭᱟᱝ ᱠᱟᱹᱦᱱᱤ ᱱᱚᱣᱟ ᱠᱷᱮᱞᱚᱸᱰ ᱨᱮᱫᱚ ᱩᱫᱩᱜ ᱟᱠᱟᱱᱟ᱾ ᱪᱤᱨᱜᱟᱹᱞ ᱟᱱ ᱟᱹᱠᱤᱞᱟᱱ ᱠᱚᱲᱟ ᱠᱚ ᱥᱟᱱᱛᱟᱲᱟᱜ ᱦᱚᱠ, ᱥᱟᱱᱛᱟᱲᱟᱜ ᱟᱹᱭᱫᱟᱹᱨ, ᱥᱟᱱᱛᱟᱲᱟᱜ ᱠᱚ ᱧᱟᱢᱚᱜ ᱢᱟ ᱢᱮᱱᱛᱮ ᱠᱚ ᱠᱷᱚᱡᱚᱜ ᱠᱟᱱ ᱵᱮᱲᱟ ᱨᱮ ᱛᱤᱱᱟᱹᱜ ᱜᱟᱱ ᱦᱚᱲ ᱟᱠᱚᱣᱟᱜ ᱞᱟᱞᱚᱪ ᱠᱷᱟᱹᱛᱤᱨ ᱚᱱᱟ ᱨᱮᱠᱚ ᱡᱟᱸᱜᱮᱜ ᱠᱟᱱᱟ᱾ ᱚᱱᱟ ᱞᱟᱹᱜᱤᱫ ᱛᱮ ᱥᱩᱥᱟᱹᱨᱤᱭᱟᱹ ᱠᱚᱲᱟ ᱠᱚ ᱛᱤᱸᱜᱩ ᱟᱠᱟᱱ ᱠᱷᱟᱱ ᱠᱚ ᱪᱩᱵᱟᱹᱜ ᱟᱠᱟᱱᱟ ᱠᱚ ᱯᱷᱟᱭᱫᱟ ᱢᱟᱹᱨᱩᱭᱮᱫ ᱦᱚᱲᱟᱜ ᱢᱮᱫ ᱨᱮ᱾ ᱮᱛᱚᱦᱚᱵ ᱨᱮᱜᱮ ᱥᱟᱹᱜᱩᱱ ᱥᱚᱨᱮᱱ ᱜᱚᱡ ᱠᱟᱛᱮ ᱨᱟᱪᱟ ᱨᱮᱠᱚ ᱜᱷᱚᱞᱴᱟᱣ ᱦᱚᱴᱚ ᱟᱠᱟᱫᱮᱭᱟ᱾ ᱧᱤᱫᱟᱹ ᱡᱟᱞᱟ ᱚᱠᱚᱭ ᱦᱚᱸ ᱵᱟᱠᱚ ᱵᱟᱰᱟᱭ ᱫᱟᱲᱮ ᱟᱠᱟᱫᱟ᱾ ᱢᱮᱱᱠᱷᱟᱱ ᱥᱮᱛᱟᱜᱚᱜ ᱥᱟᱶ ᱚᱱᱟ ᱠᱟᱛᱷᱟ ᱰᱟᱢ ᱰᱟᱦᱮ ᱟᱠᱟᱱᱟ ᱟᱨ ᱡᱷᱚᱛᱚ ᱦᱚᱲᱟᱜ ᱢᱚᱪᱟ ᱨᱮ ᱤᱱᱟᱹ ᱢᱤᱫᱴᱟᱝ ᱠᱩᱠᱞᱤ, ᱪᱮᱫ ᱨᱮ ᱪᱤᱠᱟᱹᱭᱮᱱᱟ? ᱜᱚᱡ ᱨᱮᱱᱟᱜ ᱚᱠᱟ ᱠᱷᱤ ᱵᱟᱝ ᱧᱟᱢ ᱫᱟᱲᱮ ᱟᱠᱟᱫᱟ ᱚᱠᱚᱭ ᱦᱚᱸ ᱟᱨ ᱵᱟᱹᱲᱤᱡ ᱩᱭᱦᱟᱹᱨᱤᱡ ᱠᱚ ᱨᱟᱹᱥᱠᱟᱹ ᱡᱚᱝ ᱟᱠᱟᱱᱟ ᱠᱚ ᱫᱚᱢᱮ᱾ ᱥᱩᱥᱟᱹᱨᱤᱭᱟᱹ ᱢᱩᱫᱽᱨᱮ ᱵᱩᱞᱟᱹᱱᱯᱩᱨ ᱨᱤᱱ ᱥᱩᱵᱫᱟᱹ ᱦᱚᱯᱚᱱ ᱥᱤᱵᱩ ᱢᱤᱫ ᱟᱭᱟᱨ ᱫᱷᱟᱯ ᱠᱚᱲᱟ᱾ ᱥᱚᱱᱚᱛ, ᱡᱤᱛᱮᱱ, ᱵᱟᱹᱡᱩᱱ, ᱛᱟᱯᱚᱥ, ᱥᱚᱢᱟᱭ, ᱦᱤᱨᱟᱹᱠ ᱢᱮᱥᱟ ᱠᱟᱛᱮ ᱚᱱᱟ ᱥᱩᱥᱟᱹᱨ ᱠᱟᱹᱢᱤ ᱦᱚᱨᱟ ᱢᱟᱲᱟᱝ ᱥᱮᱫ ᱞᱟᱦᱟᱭ ᱨᱮᱭᱟᱝ ᱠᱚ ᱩᱭᱦᱟᱹᱨ ᱟᱠᱟᱫᱟ᱾ ᱤᱠᱷᱟᱹᱱ ᱢᱳᱦᱚᱱᱯᱩᱨ ᱨᱤᱱ ᱚᱧᱪᱚᱞ ᱯᱨᱚᱫᱷᱟᱱ ᱨᱟᱵᱚᱱ ᱫᱚ ᱨᱟᱡᱩ, ᱜᱟᱡᱩ, ᱡᱳᱜᱮᱱ ᱞᱮᱠᱟᱱ ᱵᱮᱭᱢᱟᱱ ᱦᱚᱲ ᱥᱟᱶ ᱢᱮᱥᱟ ᱠᱟᱛᱮ ᱥᱩᱥᱟᱹᱨ ᱠᱟᱹᱢᱤ ᱦᱚᱨᱟ ᱩᱱᱟᱹᱜ ᱵᱟᱭ ᱞᱟᱦᱟ ᱦᱚᱪᱚ ᱟᱠᱟᱫᱟ᱾ ᱦᱚᱨ ᱰᱟᱦᱟᱨ ᱪᱤ ᱠᱩᱸᱭ ᱦᱚᱸ ᱧᱩᱛᱩᱢ ᱛᱮ ᱥᱚᱨᱠᱟᱨᱟᱜ ᱯᱟᱦᱴᱟ ᱠᱷᱚᱱ ᱦᱤᱡᱩᱜ ᱴᱟᱠᱟ ᱩᱱᱤ ᱫᱚ ᱦᱟᱱᱛᱮ ᱱᱟᱛᱮ ᱠᱟᱛᱮᱭ ᱩᱵᱽᱞᱟᱹ ᱰᱩᱵᱽᱞᱟᱹᱭᱟ᱾ ᱚᱱᱟ ᱵᱷᱤᱛᱤᱨ ᱨᱮ ᱥᱤᱵᱩᱣᱟᱜ ᱪᱟᱹᱠᱨᱤ ᱦᱩᱭᱮᱱ ᱛᱮ ᱩᱱᱤ ᱵᱟᱡᱟᱨ ᱛᱮᱭ ᱥᱮᱱ ᱟᱠᱟᱱᱟ᱾ ᱟᱡ ᱫᱟᱫᱟ ᱨᱟᱡᱩ ᱫᱚ ᱚᱲᱟᱜ ᱨᱮ ᱫᱤᱱᱟᱹᱢ ᱧᱩ ᱵᱩᱞ ᱠᱟᱛᱮ ᱟᱭᱳ ᱵᱟᱵᱟ ᱟᱨ ᱮᱨᱟ ᱠᱚᱛᱟᱭᱮ ᱠᱟᱱᱟ ᱠᱟᱹᱥᱛᱤ ᱠᱚᱣᱟ᱾ ᱵᱚᱠᱚᱛ ᱮᱨᱟ ᱦᱚᱸ ᱵᱟᱠᱟᱨ ᱥᱟᱹᱴᱭᱟᱹ ᱨᱚᱲᱟᱭ ᱵᱟᱭ ᱯᱟᱹᱪᱷᱞᱟᱹᱜᱼᱟ᱾ ᱵᱚᱠᱚᱛ ᱛᱮᱫᱟᱜ ᱵᱷᱮᱡᱟ ᱴᱟᱠᱟ ᱟᱡᱟᱜ ᱦᱟᱺᱰᱤ ᱯᱟᱹᱣᱨᱟᱹ ᱨᱮᱜᱮᱭ ᱪᱟᱵᱟᱭᱟ᱾ ᱮᱱᱠᱷᱟᱱ ᱥᱤᱵᱩ ᱫᱚ ᱮᱨᱟᱛ ᱛᱮᱫ ᱦᱚᱸ ᱪᱟᱹᱠᱨᱤ ᱫᱤᱥᱚᱢ ᱛᱮᱭ ᱤᱫᱤ ᱟᱠᱟᱫᱮᱭᱟ᱾ ᱮᱨᱟᱛᱟᱭ ᱨᱟᱹᱫᱷᱤ ᱛᱟᱦᱮᱱ ᱛᱩᱞᱩᱡ ᱪᱷᱩᱴᱠᱤ ᱟᱠᱟᱣᱟᱫᱮᱭᱟᱭ ᱢᱤᱨᱩ ᱟᱨ ᱟᱭᱳ ᱵᱟᱵᱟ ᱦᱚᱸᱭ ᱞᱟᱜᱟ ᱟᱠᱟᱫ ᱠᱚᱣᱟ᱾ ᱵᱟᱹᱡᱩᱱ, ᱥᱚᱱᱚᱛ, ᱡᱤᱛᱮᱱ ᱛᱮᱠᱚ ᱥᱟᱶᱛᱟ ᱨᱮ ᱥᱩᱥᱟᱹᱨ ᱟᱹᱜᱩ ᱞᱟᱹᱜᱤᱫ ᱚᱞᱪᱤᱠᱤ ᱯᱟᱥᱱᱟᱣ ᱨᱮ ᱪᱷᱩᱴᱟᱹᱣ ᱠᱚ ᱛᱟᱦᱮᱱᱟ᱾ ᱥᱟᱶᱛᱮ ᱛᱟᱠ ᱛᱟᱺᱜᱤ ᱨᱮᱠᱚ ᱛᱟᱦᱮᱱᱟ ᱛᱤᱥᱚᱜ ᱥᱟᱹᱜᱩᱱ ᱥᱚᱨᱮᱱ ᱨᱤᱱ ᱢᱟᱨᱰᱟᱨᱟᱨ ᱠᱚ ᱥᱟᱵ ᱚᱪᱚ ᱠᱟᱛᱮ ᱫᱚᱱᱰ ᱮᱢᱟ ᱠᱚ ᱨᱮᱭᱟᱝ᱾ ᱡᱤᱵᱚᱱᱯᱩᱨ ᱛᱷᱟᱱᱟ ᱨᱮ ᱥᱟᱱᱛᱤᱢᱚᱭ ᱧᱩᱛᱩᱢᱟᱱ ᱯᱩᱞᱤᱥ ᱚᱯᱷᱤᱥᱟᱨ ᱮ ᱦᱮᱡ ᱟᱠᱟᱱᱟ᱾ ᱩᱱᱤ ᱫᱚ ᱵᱮᱥ ᱦᱚᱲ ᱠᱟᱱᱛᱮ ᱢᱮᱢᱳᱨᱮᱱᱰᱚᱢ ᱮ ᱮᱢ ᱟᱠᱟᱫᱮᱭᱟ᱾ ᱜᱚᱴᱟ ᱯᱟᱲᱟ ᱠᱷᱚᱱ ᱛᱚᱞᱟᱥ ᱛᱩᱱᱠᱷᱤ ᱠᱟᱛᱮ ᱨᱟᱵᱚᱱ ᱠᱚ ᱥᱟᱵ ᱟᱠᱟᱫᱮᱭᱟ, ᱜᱚᱜᱚᱤᱡ ᱢᱩᱫᱽ ᱠᱷᱚᱱ ᱢᱤᱫᱴᱟᱝ ᱢᱮᱱᱛᱮ᱾ ᱫᱟᱞ ᱛᱚᱞ ᱠᱮᱫᱮ ᱠᱷᱟᱱ ᱠᱚ ᱨᱟᱡᱩ ᱟᱨ ᱜᱟᱡᱤᱭᱟᱜ ᱧᱩᱛᱩᱢ ᱩᱱᱤᱭᱮ ᱞᱟᱹᱭ ᱟᱠᱟᱫᱟ᱾ ᱵᱟᱱᱟ ᱦᱚᱲ ᱠᱚ ᱛᱚᱞ ᱟᱠᱟᱫ ᱠᱤᱱᱟ᱾ ᱢᱚᱴᱟᱢᱩᱴᱤ ᱛᱮ ᱚᱱᱟ ᱜᱮ ᱠᱷᱮᱞᱳᱸᱰ ᱫᱚ᱾ ᱛᱚᱵᱮ ᱨᱟᱡᱩ ᱟᱜ ᱟᱭᱳ ᱵᱟᱵᱟ ᱠᱤᱱ ᱵᱟᱝ ᱢᱟᱹᱱ ᱟᱹᱠᱤᱱ ᱵᱩᱲᱠᱤ ᱮᱨᱟ ᱠᱟᱱᱟ ᱠᱟᱹᱥᱛᱤᱭᱮ ᱟᱨ ᱢᱤᱨᱩ ᱟᱹᱜᱩᱭᱮ ᱠᱟᱛᱷᱟ ᱵᱟᱹᱭᱢᱟᱹᱱ ᱦᱚᱲᱟᱜ ᱵᱟᱹᱲᱤᱡ ᱯᱚᱱ ᱨᱮᱭᱟᱝ ᱡᱷᱚᱞᱚᱠᱮ ᱩᱫᱩᱜᱟ᱾ ᱟᱭᱳ ᱵᱟᱵᱟᱭ ᱛᱷᱟᱹᱭᱟᱹ ᱠᱤᱱᱟ, ᱟᱹᱛᱷᱟᱹᱣᱲᱤ ᱦᱟᱺᱰᱤ ᱯᱟᱹᱣᱨᱟᱹ ᱧᱩᱭᱟ᱾ ᱪᱷᱩᱴᱠᱤ ᱮᱨᱟ ᱢᱮᱱ ᱞᱟᱹᱜᱤᱫ ᱢᱟ ᱵᱤᱮ ᱯᱟᱥ ᱠᱩᱲᱤ, ᱢᱮᱱᱠᱷᱟᱱ ᱢᱩᱨᱢᱩ ᱠᱩᱲᱤ ᱤᱱ ᱦᱚᱸ ᱢᱩᱨᱚᱫ ᱫᱚ ᱵᱟᱝ᱾ ᱟᱹᱛᱷᱟᱹᱣᱲᱤ ᱧᱩ ᱛᱮ ᱦᱮᱨᱮᱞ ᱛᱮᱫᱟ ᱦᱚᱲᱢᱚ ᱠᱷᱟᱨᱟᱯ ᱟᱠᱟᱱ ᱠᱷᱟᱱ ᱟᱺᱜᱤᱨ ᱟᱠᱟᱱᱟᱭ ᱜᱟᱡᱩ ᱥᱟᱶ᱾ ᱱᱚᱛᱮ ᱜᱟᱡᱩ ᱫᱚ ᱤᱫᱤ ᱱᱟᱹᱯᱤᱛ ᱫᱚ ᱵᱟᱝ ᱯᱷᱟᱭᱫᱟ ᱢᱟᱨᱟᱣ ᱞᱟᱹᱜᱤᱫ ᱜᱮ ᱟᱡ ᱥᱟᱶ ᱫᱚᱭ ᱦᱮᱞᱢᱮᱞ ᱞᱮᱱᱟ᱾ ᱟᱡᱟᱨ ᱨᱮ ᱯᱟᱲᱟᱣ ᱞᱮᱱ ᱨᱟᱡᱩ ᱵᱟᱹᱜᱤ ᱦᱚᱴᱚ ᱠᱟᱛᱮ ᱧᱤᱨ ᱟᱠᱟᱱᱟ ᱠᱤᱱ ᱟᱨ ᱜᱟᱡᱩᱣᱟᱜ ᱛᱮᱛᱟᱝ ᱪᱟᱵᱟᱭᱮᱱ ᱠᱷᱟᱱ ᱢᱮᱱ ᱟᱠᱟᱫᱼᱟᱭ, "ᱟᱢ ᱜᱮ ᱞᱟᱹᱭ ᱢᱮᱥᱮ, ᱯᱩᱭᱞᱩ ᱰᱚᱵᱷᱟ ᱜᱷᱟᱞᱴᱟᱣ ᱠᱟᱛᱮ ᱤᱧ ᱫᱚ ᱯᱟᱞᱮᱱ ᱦᱟᱹᱠᱩ ᱫᱚ ᱵᱟᱹᱧ ᱥᱟᱵ ᱟᱠᱟᱫ ᱠᱚᱣᱟ᱾" ᱰᱚᱵᱷᱟ ᱨᱮᱱᱟᱜ ᱵᱚᱰᱮ ᱫᱟᱜ ᱨᱮ ᱢᱤᱫᱴᱟᱝ ᱯᱩᱴᱷᱤ ᱠᱚ ᱰᱚᱭᱚᱜ ᱠᱟᱱ ᱧᱮᱞᱛᱮ ᱯᱩᱥᱤ ᱠᱚ ᱞᱮᱠᱟᱧ ᱡᱚᱢ ᱱᱟᱹᱭᱟᱹᱣ ᱟᱠᱟᱱᱟ᱾ ᱤᱱᱟᱹᱜ ᱛᱮᱫᱚ ᱡᱩᱫᱤ ᱰᱚᱵᱷᱟ ᱨᱮᱱᱟᱜ ᱟᱺᱜᱤᱵᱷᱟᱨ ᱤᱧ ᱪᱮᱛᱟᱱ ᱨᱮ ᱞᱟᱫᱮ ᱨᱮᱱᱟᱜ ᱮᱢ ᱚᱨ ᱵᱟᱲᱟᱭᱟ, ᱛᱚᱵᱮ ᱠᱷᱟᱱ ᱫᱚ ᱯᱩᱥᱤ ᱠᱚ ᱠᱤ ᱟᱨᱦᱚᱸ ᱰᱚᱵᱷᱟ ᱫᱷᱟᱨᱮ ᱨᱮᱭ ᱟᱵᱚᱜᱼᱟ? ᱚᱱᱠᱟᱛᱮ ᱰᱟᱢᱟᱰᱩᱞ ᱟᱠᱟᱱᱟᱭ ᱢᱤᱨᱩ ᱫᱚ᱾ ᱥᱩᱥᱟᱹᱨᱤᱭᱟᱹ ᱠᱚ ᱵᱟᱹᱲᱤᱡ ᱢᱚᱱ ᱦᱚᱲ ᱠᱚ ᱥᱟᱵ ᱚᱪᱚ ᱨᱮ ᱡᱤᱛᱠᱟᱹᱨ ᱟᱠᱟᱱᱟ ᱠᱚ᱾ ᱠᱷᱮᱨᱣᱟᱞ ᱥᱚᱨᱮᱱᱟᱜ ᱥᱟᱶᱦᱮᱫ ᱥᱟᱸᱫᱮᱥ ᱟᱨ ᱠᱟᱹᱡ ᱵᱟᱰᱟᱭ ᱦᱚᱪᱚ ᱵᱚ ᱞᱟᱹᱜᱤᱫ ᱟᱨ ᱢᱤᱫᱴᱟᱝ ᱜᱟᱭᱟᱱ ᱠᱟᱹᱡ ᱧᱚᱜ ᱛᱮ ᱪᱟᱨᱪᱟ ᱛᱟᱨᱟᱭ ᱟᱹᱰᱤ ᱜᱮ ᱞᱟᱹᱠᱛᱤ ᱢᱚᱱᱮᱜ ᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾